ᱟᱨ ᱰᱟᱺᱜᱩᱣᱟᱹ ᱠᱩᱲᱤᱧ ᱦᱚᱦᱚᱣᱟᱭ ᱠᱟᱱ ᱠᱷᱟᱱ ᱩᱱᱠᱩ ᱵᱟᱹᱦᱩ ᱠᱩᱲᱤ ᱜᱮ ᱠᱚ ᱥᱮᱴᱮᱨᱚᱜ ᱠᱟᱱ ᱫᱚ᱾ ᱵᱟᱝ, ᱟᱨ ᱮᱴᱟᱜ ᱠᱩᱲᱤᱧ ᱦᱚᱦᱚᱣᱟᱭ᱾ ᱟᱢ ᱫᱚ ᱵᱟᱹᱧ ᱦᱚᱦᱚ ᱠᱟᱜ ᱢᱮᱭᱟ᱾ ᱚᱠᱟ ᱠᱷᱚᱱᱮᱢ ᱦᱮᱡ ᱟᱠᱟᱱᱟ ᱟᱢ ᱫᱚ? ᱩᱴᱷᱟᱹᱣ ᱢᱮ᱾ ᱯᱟᱞᱮ ᱪᱚᱢ ᱫᱩᱞᱟᱹᱲᱤᱧ ᱠᱟᱱ᱾ ᱦᱮᱡ, ᱟᱢ ᱫᱚ ᱵᱟᱹᱧ ᱫᱩᱞᱟᱹᱲ ᱢᱮᱭᱟ, ᱟᱢ ᱩᱴᱷᱟᱹᱣ ᱢᱮ, ᱪᱚᱞᱚ᱾ ᱨᱟᱡᱟ, ᱫᱮᱱᱟ 10 ᱴᱟᱠᱟ᱾ ᱫᱮᱱᱟ᱾ ᱨᱟᱡᱟ, ᱫᱮᱱᱟ᱾ ᱨᱟᱡᱟ, ᱫᱮᱱᱟ᱾ ᱵᱟᱢ ᱮᱢᱟ ᱛᱚ? ᱵᱟᱹᱧ ᱮᱢᱟ᱾ ᱵᱟᱢ ᱮᱢᱟ ᱛᱚ? ᱵᱟᱹᱧ ᱮᱢᱟ᱾ ᱪᱮᱫ ᱞᱮᱠᱟ ᱨᱮ ᱵᱟᱢ ᱮᱢᱟ, ᱚᱱᱟ ᱫᱚ ᱵᱷᱟᱹᱜᱤ ᱴᱷᱤᱠᱤᱧ ᱮᱢᱟ᱾ ᱪᱮᱫ ᱵᱷᱟᱹᱜᱤ ᱴᱷᱤᱠᱮᱢ ᱵᱟᱲᱟᱭᱟ? ᱞᱟᱹᱭ ᱢᱮ᱾